ᱡᱚᱦᱟᱨ ᱜᱮ ᱜᱟᱛᱮ ᱠᱚ, ᱤᱧ ᱵᱤᱨᱮᱱᱫᱨᱚ ᱥᱚᱨᱮᱱ ᱟᱨ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱯᱮ ᱠᱚᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱟᱹᱰᱤ ᱫᱤᱱ ᱛᱟᱭᱚᱢ ᱱᱚᱜᱼᱚᱭ ᱟᱯᱮ ᱠᱚᱴᱷᱮᱱ ᱥᱚᱫᱚᱨ ᱠᱟᱱᱟ᱾ ᱟᱨ ᱱᱚᱣᱟ ᱨᱮᱱᱟᱜ ᱚᱡᱮ ᱫᱚ ᱱᱚᱣᱟ ᱠᱟᱱᱟ ᱡᱮ ᱤᱧ NTPC ᱟᱨ ᱜᱨᱩᱯ D ᱡᱟᱦᱟᱸ ᱨᱮᱞᱣᱮ ᱨᱮᱱᱟᱜ ᱮᱠᱡᱟᱢ ᱦᱟᱸᱜ ᱦᱩᱭᱩᱜ ᱞᱟᱹᱜᱤᱫ, ᱪᱟᱹᱠᱨᱤ ᱦᱟᱛᱟᱣ ᱞᱟᱹᱜᱤᱫ, ᱛᱚ ᱚᱱᱟ ᱞᱟᱹᱜᱤᱫ ᱛᱮ ᱤᱧ ᱥᱟᱯᱲᱟᱜ ᱠᱟᱹᱱᱟᱹᱧ ᱥᱮ ᱯᱨᱤᱯᱟᱨᱮᱥᱚᱱ ᱨᱮ ᱢᱤᱱᱟᱹᱧᱟ᱾ ᱪᱮᱫᱟᱜ ᱥᱮ ᱤᱧ ᱦᱚᱸ ᱢᱤᱫᱴᱮᱱ ᱵᱮᱨᱳᱡᱽᱜᱟᱨ ᱠᱚᱲᱟ ᱠᱟᱱ ᱜᱤᱭᱟᱹᱧ ᱟᱨ ᱪᱟᱹᱠᱨᱤ ᱯᱟᱱᱛᱮ ᱨᱮ ᱢᱤᱱᱟᱹᱧᱟ ᱥᱮ ᱨᱳᱡᱽᱜᱟᱨ ᱯᱟᱱᱛᱮ ᱨᱮ ᱢᱤᱱᱟᱹᱧᱟ᱾ ᱟᱨ ᱮᱢᱚᱱ ᱢᱟ ᱪᱟᱥ ᱠᱚᱛᱮ ᱦᱚᱸ ᱨᱳᱡᱽᱜᱟᱨ ᱜᱟᱱᱚᱜ ᱜᱮᱭᱟ ᱥᱮ ᱯᱩᱭᱥᱟᱹ ᱠᱟᱢᱟᱣ ᱜᱟᱱᱚᱜ ᱜᱮᱭᱟ, ᱢᱮᱱᱠᱷᱟᱱ ᱮᱱᱛᱮ ᱨᱮᱦᱚᱸ ᱪᱮᱫᱟᱜ ᱥᱮ ᱤᱧ ᱯᱟᱲᱦᱟᱣ ᱟᱠᱟᱱᱟ, ᱜᱨᱮᱡᱩᱭᱮᱥᱚᱱ ᱟᱠᱟᱫ ᱟᱹᱧ ᱟᱨ ᱥᱟᱶᱛᱮᱧ ITI ᱟᱠᱟᱫᱼᱟ᱾ ᱟᱫᱚ ᱚᱱᱟ ᱤᱭᱟᱹᱛᱮ ᱤᱧ ᱢᱚᱱᱮ ᱨᱮᱧ ᱦᱩᱫᱤᱥᱮᱜᱼᱟ ᱡᱮ ᱪᱟᱹᱠᱨᱤ ᱡᱩᱫᱤᱧ ᱯᱟᱱᱛᱮ ᱞᱮᱠᱷᱟᱡ ᱵᱮᱥ ᱦᱩᱭᱩᱜᱼᱟ᱾ ᱟᱨ ᱚᱱᱟ ᱥᱟᱶᱛᱮ ᱟᱵᱚ ᱥᱟᱱᱛᱟᱲ ᱥᱚᱢᱟᱡᱽ ᱨᱮ ᱟᱹᱰᱤ ᱟᱭᱢᱟ ᱱᱚᱝᱠᱟ ᱦᱩᱫᱤᱥᱟᱱ ᱦᱚᱲ ᱢᱮᱱᱟᱜ ᱠᱚᱣᱟ, ᱡᱟᱦᱟᱸᱭ ᱫᱚ ᱱᱚᱣᱟ ᱠᱚ ᱦᱩᱫᱤᱥ ᱛᱟᱦᱮᱱᱟ ᱡᱮ ᱩᱱᱤ ᱯᱟᱲᱦᱟᱣ ᱠᱟᱱᱟ ᱟᱨ ᱪᱟᱹᱠᱨᱤ ᱵᱟᱭ ᱧᱟᱢᱮᱜᱼᱟ, ᱛᱚ ᱤᱧ ᱫᱚ ᱟᱯᱱᱟᱨ ᱨᱮᱱ ᱜᱤᱫᱽᱨᱟᱹ ᱪᱟᱜ ᱤᱧ ᱯᱟᱲᱦᱟᱣ ᱦᱚᱪᱚᱭᱮᱭᱟ᱾ ᱢᱮᱱᱠᱷᱟᱱ ᱱᱚᱣᱟ ᱫᱚ ᱵᱟᱝ ᱵᱮᱥᱟ᱾ ᱪᱮᱫᱟᱜ ᱥᱮ ᱯᱟᱲᱦᱟᱣ ᱞᱮᱱᱠᱷᱟᱡ ᱯᱷᱟᱭᱫᱟ ᱢᱮᱱᱟᱜ ᱜᱮᱭᱟ᱾ ᱤᱧ ᱱᱤᱛᱚᱜ ᱟᱹᱰᱤ ᱟᱭᱢᱟ ᱯᱷᱟᱭᱫᱟᱧ ᱵᱩᱡᱷᱟᱹᱣᱮᱫᱼᱟ, ᱪᱮᱫᱟᱜ ᱥᱮ ᱡᱟᱦᱟᱸ ᱥᱮᱫ ᱜᱮ ᱤᱧ ᱪᱟᱞᱟᱜ ᱠᱟᱱᱟ, ᱡᱟᱦᱟᱱ ᱟᱹᱱᱟᱹᱲᱤ ᱵᱟᱹᱧ ᱵᱩᱡᱷᱟᱹᱣᱮᱫᱼᱟ, ᱡᱟᱦᱟᱱᱟᱜ ᱜᱮ ᱤᱧ ᱵᱩᱡᱷᱟᱹᱣ ᱧᱟᱢ ᱫᱟᱲᱮᱭᱟᱜ ᱠᱟᱱᱟ, ᱡᱟᱦᱟᱱᱟᱜ ᱜᱮ ᱠᱟᱜᱚᱡᱽ ᱠᱚ ᱤᱧ ᱧᱮᱞ ᱩᱨᱩᱢ ᱫᱟᱲᱮᱭᱟᱜ ᱠᱟᱱᱟ᱾ ᱟᱨ ᱡᱟᱦᱟᱸᱭ ᱵᱟᱠᱚ ᱯᱟᱲᱦᱟᱣ ᱠᱚᱜᱼᱟ, ᱩᱱᱠᱩ ᱫᱚ ᱠᱟᱜᱚᱡᱽ ᱠᱚᱦᱚᱸ ᱵᱟᱠᱚ ᱧᱮᱞ ᱩᱨᱩᱢ ᱫᱟᱲᱮᱭᱟᱜᱼᱟ᱾ ᱟᱨ ᱡᱟᱦᱟᱸ ᱥᱮᱫ ᱦᱚᱸ ᱪᱟᱞᱟᱣ ᱠᱟᱛᱮ ᱦᱚᱸ ᱚᱯᱷᱤᱥ ᱠᱚᱨᱮ ᱦᱚᱸᱠᱚ ᱟᱹᱱᱟᱹᱲᱤᱜᱼᱟ, ᱥᱟᱦᱮᱵᱽ ᱠᱚ ᱥᱟᱞᱟᱜ ᱟᱨ ᱚᱯᱷᱤᱥᱟᱨ ᱠᱚ ᱥᱟᱞᱟᱜ ᱵᱟᱠᱚ ᱜᱟᱞᱢᱟᱨᱟᱣ ᱫᱟᱲᱮᱭᱟᱜᱼᱟ, ᱟᱨ ᱥᱮ ᱟᱹᱰᱤ ᱟᱭᱢᱟ ᱡᱤᱱᱤᱥ ᱵᱟᱠᱚ ᱵᱩᱡᱷᱟᱹᱣ ᱫᱟᱲᱮᱭᱟᱜᱼᱟ᱾ ᱛᱚ ᱚᱱᱟ ᱤᱭᱟᱹᱛᱮ ᱯᱟᱲᱦᱟᱣ ᱫᱚ ᱮᱠᱫᱚᱢ ᱱᱤᱦᱟᱹᱛ ᱜᱮ ᱫᱚᱨᱠᱟᱨ ᱜᱮᱭᱟ᱾ ᱥᱟᱱᱟᱢ ᱜᱮ ᱟᱯᱱᱟᱨ ᱨᱮᱱ ᱜᱤᱫᱽᱨᱟᱹ ᱮᱠᱫᱚᱢ ᱵᱚᱱ ᱯᱟᱲᱦᱟᱣ ᱦᱚᱪᱚ ᱠᱚᱣᱟ᱾ ᱛᱚ ᱱᱚᱣᱟ ᱠᱷᱚᱱ ᱡᱟᱦᱟᱸ ᱞᱟᱦᱟ ᱡᱟᱦᱟᱸ ᱵᱷᱤᱰᱤᱭᱳ ᱤᱧ ᱵᱮᱱᱟᱣ ᱞᱮᱜᱼᱟ, ᱚᱱᱟᱨᱮ ᱤᱧ ᱟᱵᱚᱣᱟᱜ ᱡᱟᱦᱮᱨ ᱛᱷᱟᱱ ᱟᱨ ᱢᱟᱹᱡᱷᱤ ᱛᱷᱟᱱ ᱵᱟᱠᱷᱨᱟ ᱛᱮ ᱢᱤᱫ ᱵᱟᱨ ᱠᱟᱛᱷᱟᱧ ᱞᱟᱹᱭ ᱞᱮᱜᱼᱟ᱾ ᱚᱱᱟ ᱢᱩᱫᱽᱨᱮ ᱡᱮ ᱡᱟᱦᱮᱨ ᱛᱷᱟᱱ ᱨᱮ ᱫᱟᱨᱮ ᱪᱮᱫᱟᱜ ᱵᱚᱱ ᱨᱚᱦᱚᱭᱮᱫᱟ, ᱟᱨ ᱡᱟᱦᱟᱸ ᱵᱚᱸᱜᱟ ᱛᱷᱟᱱ ᱛᱟᱦᱮᱱ ᱠᱟᱱ ᱛᱟᱵᱚᱱᱟ, ᱚᱸᱰᱮ ᱫᱷᱤᱨᱤ ᱪᱮᱫᱟᱜ ᱛᱟᱦᱮᱱ ᱠᱟᱱᱟ, ᱟᱨ ᱢᱟᱹᱡᱷᱤ ᱛᱷᱟᱱ ᱨᱮ ᱡᱟᱦᱟᱸ ᱯᱮᱭᱟ ᱫᱷᱤᱨᱤ ᱚᱸᱰᱮ ᱵᱚᱱ ᱛᱷᱟᱯᱱᱟ ᱠᱟᱜ ᱠᱟᱱᱟ, ᱚᱱᱟ ᱫᱚ ᱪᱮᱫᱟᱜ? ᱛᱚ ᱚᱱᱟ ᱵᱷᱤᱰᱤᱭᱳ ᱨᱮᱜᱮ ᱢᱤᱫᱴᱮᱱ ᱵᱚᱭᱦᱟ ᱤᱧ ᱠᱚᱢᱮᱱᱴ ᱠᱟᱛᱮ ᱮ ᱵᱟᱰᱟᱭ ᱦᱚᱪᱚ ᱞᱤᱫᱤᱧᱟ ᱥᱮ ᱢᱮᱛᱟᱣᱫᱤᱧ ᱛᱟᱦᱮᱱᱟ ᱡᱮ ᱚᱸᱰᱮ ᱫᱚ ᱯᱮᱭᱟ ᱫᱟᱨᱮ ᱫᱚ ᱪᱮᱫᱟᱜ ᱛᱟᱦᱮᱱᱟ, ᱢᱮᱱᱠᱷᱟᱱ ᱯᱮᱭᱟ ᱫᱟᱨᱮ ᱫᱚ ᱪᱮᱫᱟᱜ? ᱡᱟᱦᱟᱸ ᱡᱟᱦᱮᱨ ᱛᱷᱟᱱ ᱨᱮᱫᱚ᱾ ᱢᱮᱱᱠᱷᱟᱱ ᱤᱧ ᱥᱟᱱᱟᱢ ᱠᱚ ᱞᱟᱹᱭ ᱥᱟᱱᱟᱭᱮᱫᱤᱧ ᱠᱟᱱᱟ ᱡᱮ ᱤᱧ ᱫᱚ ᱱᱚᱣᱟ ᱫᱚ ᱵᱟᱹᱧ ᱢᱮᱱ ᱞᱮᱜᱼᱟ ᱡᱮ ᱚᱸᱰᱮ ᱯᱮᱭᱟ ᱫᱟᱨᱮ ᱫᱚ ᱪᱮᱫᱟᱜ᱾ ᱤᱧ ᱫᱚᱧ ᱞᱟᱹᱭ ᱞᱮᱜᱼᱟ ᱡᱮ ᱫᱟᱨᱮ ᱫᱚ ᱪᱮᱫᱟᱜ, ᱚᱸᱰᱮ ᱪᱮᱫᱟᱜ ᱫᱟᱨᱮ ᱵᱚᱱ ᱨᱚᱦᱚᱭᱟ᱾ ᱢᱮᱱᱠᱷᱟᱱ ᱟᱯᱮ ᱡᱚᱠᱷᱚᱱ ᱯᱮ ᱠᱩᱞᱤ ᱠᱮᱜᱼᱟ, ᱛᱚ ᱤᱧ ᱦᱚᱸ ᱢᱚᱱᱮᱨᱮ ᱢᱤᱫᱴᱮᱱ ᱚᱱᱠᱟ ᱩᱫᱽᱜᱟᱹᱣ ᱡᱟᱱᱟᱢ ᱟᱹᱫᱤᱧᱟ ᱥᱮ ᱯᱨᱚᱥᱱᱚ ᱢᱤᱫᱴᱮᱱ ᱠᱩᱠᱞᱤ ᱡᱟᱱᱟᱢ ᱟᱹᱫᱤᱧᱟ ᱡᱮ ᱪᱮᱫᱟᱜ, ᱟᱪᱪᱷᱟ, ᱥᱮ ᱥᱟᱹᱨᱤᱜᱮ ᱯᱮᱭᱟ ᱫᱟᱨᱮ ᱚᱸᱰᱮ ᱠᱚ ᱨᱚᱦᱚᱭᱟ ᱥᱮ ᱟᱨᱦᱚᱸ ᱫᱟᱨᱮ ᱦᱩᱭ ᱫᱟᱲᱮᱭᱟᱜᱼᱟ ᱥᱮ ᱠᱚᱢ ᱫᱟᱨᱮ ᱦᱩᱭ ᱫᱟᱲᱮᱭᱟᱜᱼᱟ᱾ ᱛᱚ ᱚᱱᱟᱨᱮ ᱤᱧ ᱡᱟᱦᱟᱸ ᱫᱷᱟᱱᱵᱟᱫᱽ ᱡᱮᱞᱟ ᱨᱮᱱᱟᱜ ᱵᱷᱟᱞᱠᱟᱹ ᱥᱮ ᱵᱷᱟᱞᱯᱟᱦᱟᱲᱤ ᱟᱹᱛᱩ ᱨᱮᱱ ᱡᱳᱛᱤᱞᱟᱞ ᱢᱟᱨᱟᱱᱰᱤ ᱢᱚᱦᱟᱥᱚᱭ, ᱩᱱᱤ ᱴᱷᱮᱱ ᱤᱧ ᱯᱷᱳᱱ ᱠᱮᱜᱼᱟ ᱟᱨ ᱩᱱᱤᱧ ᱠᱩᱞᱤ ᱠᱮᱫᱮᱭᱟ᱾ ᱩᱱᱤ ᱥᱟᱶᱛᱮ ᱟᱨᱦᱚᱸ ᱢᱤᱫ ᱵᱟᱨ ᱟᱹᱛᱩ ᱴᱚᱞᱟ ᱨᱮᱱᱤᱧ ᱠᱩᱞᱤ ᱠᱮᱫ ᱠᱚᱣᱟ᱾ ᱛᱚ ᱩᱱᱠᱩ ᱠᱚ ᱞᱟᱹᱭ ᱟᱹᱫᱤᱧᱟ ᱡᱮ ᱚᱸᱰᱮ ᱫᱚ ᱯᱮᱭᱟ ᱫᱟᱨᱮ ᱨᱮᱱᱟᱜ ᱢᱚᱛᱞᱚᱵ ᱫᱚ ᱵᱟᱝ ᱠᱟᱱᱟ, ᱯᱮᱭᱟ ᱠᱷᱚᱱ ᱵᱮᱥᱤ ᱫᱟᱨᱮ ᱦᱩᱭᱩᱜᱼᱟ᱾ ᱢᱮᱱᱠᱷᱟᱱ ᱟᱵᱚ ᱫᱚ ᱪᱮᱫᱟᱜ ᱥᱮ ᱯᱮᱭᱟ ᱫᱚ ᱡᱟᱦᱟᱱᱟᱜ ᱯᱮᱭᱟ ᱡᱤᱱᱤᱥ, ᱚᱱᱟ ᱫᱚ ᱟᱵᱚ ᱵᱮᱡᱳᱲ ᱵᱚ ᱢᱟᱱᱟᱣᱟ ᱟᱨ ᱵᱮᱡᱳᱲ ᱫᱚ ᱟᱵᱚ ᱞᱟᱹᱜᱤᱫ ᱥᱟᱹᱜᱩᱱ ᱠᱟᱱᱟ᱾ ᱡᱮᱢᱚᱱ ᱡᱟᱦᱟᱱᱟᱜ ᱜᱮ ᱯᱮᱭᱟ ᱜᱮᱵᱚᱱ ᱟᱵᱚ ᱵᱚᱱ ᱥᱟᱹᱜᱩᱱ ᱞᱟᱹᱜᱤᱫ ᱫᱚ ᱯᱮᱭᱟ ᱜᱮ᱾ ᱡᱮᱢᱚᱱ ᱦᱩᱭᱱᱟ ᱵᱟᱯᱞᱟ ᱨᱮᱦᱚᱸ 3 ᱴᱟᱠᱟ ᱯᱚᱱ ᱠᱚ ᱦᱟᱛᱟᱣᱟ, ᱡᱟᱦᱟᱸᱭ ᱫᱚ 5 ᱴᱟᱠᱟ ᱯᱚᱱ ᱠᱚ ᱦᱟᱛᱟᱣᱟ᱾ ᱚᱱᱠᱟᱜᱮ ᱡᱟᱦᱟᱸ ᱵᱚᱸᱜᱟ ᱛᱷᱟᱱ ᱨᱮ ᱟᱵᱚ ᱯᱮᱭᱟ ᱵᱚᱱ ᱠᱷᱚᱸᱰᱟ, ᱚᱱᱮ ᱚᱱᱠᱟᱜᱮ ᱯᱮᱭᱟ ᱥᱮ ᱵᱮᱡᱳᱲ ᱨᱮᱱᱟᱜ ᱟᱵᱚ ᱥᱚᱢᱟᱡᱽ ᱨᱮ ᱢᱚᱦᱚᱛ ᱢᱮᱱᱟᱜᱼᱟ᱾ ᱛᱚ ᱚᱱᱟ ᱤᱭᱟᱹᱛᱮ ᱯᱮᱭᱟ ᱠᱷᱚᱱ ᱵᱮᱥᱤ ᱦᱩᱭᱩᱜᱼᱟ, ᱡᱟᱦᱟᱸ ᱛᱤᱱᱟᱹᱜ ᱜᱮ ᱚᱱᱟ ᱫᱚ ᱦᱩᱭ ᱫᱟᱲᱮᱭᱟᱜᱼᱟ, ᱚᱱᱟ ᱨᱮᱱᱟᱜ ᱫᱚ ᱢᱚᱛᱞᱚᱵ ᱫᱚ ᱵᱟᱹᱱᱩᱜᱼᱟ᱾ ᱡᱟᱦᱟᱸ ᱛᱤᱱᱟᱹᱜ ᱜᱮ ᱵᱮᱥᱤ ᱫᱚ ᱦᱩᱭ ᱫᱟᱲᱮᱭᱟᱜᱼᱟ, ᱢᱮᱱᱠᱷᱟᱱ ᱯᱮᱭᱟ ᱠᱷᱚᱱ ᱵᱮᱥᱤ᱾ ᱛᱚ ᱱᱚᱜᱼᱚ ᱱᱤᱭᱟᱹ ᱜᱮ ᱚᱱᱟ ᱨᱮᱱᱟᱜ ᱡᱚᱵᱟᱵ ᱫᱚ᱾ ᱟᱨ ᱤᱧ ᱟᱥᱚᱜᱼᱟ ᱡᱩᱫᱤ ᱟᱯᱮ ᱠᱚᱴᱷᱮᱱ ᱡᱩᱫᱤ ᱟᱨᱦᱚᱸ ᱱᱚᱣᱟ ᱠᱷᱚᱡ ᱢᱚᱡᱽ ᱡᱚᱵᱟᱵ ᱢᱮᱱᱟᱜᱼᱟ ᱥᱮ ᱟᱨᱦᱚᱸ ᱵᱮᱥ ᱯᱮ ᱵᱟᱲᱟᱭᱟ ᱡᱟᱦᱮᱨ ᱛᱷᱟᱱ ᱢᱟᱹᱡᱷᱤ ᱛᱷᱟᱱ ᱵᱟᱠᱷᱨᱟ ᱛᱮ, ᱛᱚ ᱟᱯᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱡᱟᱦᱟᱱᱟᱜ ᱜᱮ ᱚᱱᱠᱟ ᱥᱚᱢᱟᱡᱽ ᱨᱮᱱᱟᱜ ᱠᱟᱛᱷᱟ ᱡᱩᱫᱤ ᱵᱮᱥ ᱧᱚᱜ ᱯᱮ ᱵᱟᱰᱟᱭᱟ, ᱛᱚ ᱤᱧ ᱟᱥᱚᱜᱼᱟ ᱡᱮ ᱤᱧᱟᱹᱜ ᱡᱟᱦᱟᱸ ᱤᱧ ᱵᱷᱤᱰᱤᱭᱳᱧ ᱵᱮᱱᱟᱣᱮᱫᱼᱟ, ᱛᱚ ᱱᱚᱣᱟ ᱜᱮ ᱥᱮᱭᱟᱨ ᱯᱮ, ᱚᱱᱠᱟᱱ ᱠᱟᱛᱷᱟ ᱫᱚ ᱵᱟᱝ ᱠᱟᱱᱟ᱾ ᱟᱯᱮ ᱦᱚᱸ ᱟᱯᱮ ᱛᱮ ᱵᱷᱤᱰᱤᱭᱳ ᱵᱮᱱᱟᱣ ᱠᱟᱛᱮ ᱯᱮ ᱥᱮᱭᱟᱨ ᱫᱟᱲᱮᱭᱟᱜᱼᱟ ᱟᱨ ᱦᱚᱲ ᱠᱚ ᱠᱟᱛᱷᱟ ᱯᱮ ᱵᱟᱰᱟᱭ ᱦᱚᱪᱚ ᱠᱚ ᱫᱟᱲᱮᱭᱟᱠᱚᱣᱟ ᱥᱚᱢᱟᱡᱽ ᱵᱟᱠᱷᱨᱟ ᱛᱮ᱾ ᱪᱮᱫᱟᱜ ᱥᱮ ᱤᱧ ᱧᱮᱞᱮᱫᱼᱟ ᱡᱮ ᱱᱚᱣᱟ ᱠᱚ ᱵᱷᱤᱰᱤᱭᱳ ᱡᱟᱦᱟᱸᱧ ᱵᱮᱱᱟᱣᱮᱫᱼᱟ, ᱚᱱᱟᱨᱮ ᱵᱷᱤᱭᱩᱡᱽ ᱦᱤᱡᱩᱜ ᱠᱟᱱ ᱜᱮᱭᱟ, ᱢᱮᱱᱠᱷᱟᱱ ᱮᱱᱛᱮ ᱨᱮᱦᱚᱸ ᱠᱚᱢ ᱜᱮ ᱦᱤᱡᱩᱜ ᱠᱟᱱᱟ᱾ ᱯᱟᱞᱮ ᱟᱹᱰᱤ ᱠᱚᱢ ᱦᱚᱲ ᱯᱮ ᱥᱮᱭᱟᱨᱚᱜ ᱛᱟᱵᱚᱱᱟ᱾ ᱛᱚ ᱚᱱᱟ ᱞᱟᱹᱜᱤᱫ ᱫᱚ ᱤᱧ ᱫᱚ ᱠᱳᱱᱳ ᱢᱚᱱᱮ ᱨᱮᱫᱚ ᱠᱚᱥᱴᱚ ᱫᱚ ᱵᱟᱹᱱᱩᱜ ᱛᱤᱧᱟᱹ᱾ ᱟᱨ ᱪᱮᱫᱟᱜ ᱥᱮ ᱤᱧ ᱵᱷᱤᱰᱤᱭᱳ ᱡᱟᱦᱟᱸᱧ ᱵᱮᱱᱟᱣᱮᱫᱼᱟ, ᱚᱱᱟ ᱨᱮᱱᱟᱜ ᱡᱟᱦᱟᱸ ᱚᱡᱮ ᱠᱟᱱᱟ, ᱚᱱᱟ ᱫᱚ ᱮᱠᱮᱱ ᱱᱤᱭᱟᱹ ᱠᱟᱱ ᱜᱮᱭᱟ ᱡᱮ ᱥᱚᱢᱟᱡᱽ ᱨᱮᱱ ᱦᱚᱲ ᱵᱮᱥᱟᱜ ᱠᱟᱛᱷᱟ ᱠᱚ ᱵᱟᱰᱟᱭ ᱢᱟ ᱟᱨ ᱟᱵᱚᱣᱟᱜ ᱥᱚᱢᱟᱡᱽ ᱥᱩᱫᱷᱟᱹᱨᱚᱜ ᱢᱟ, ᱟᱵᱚᱣᱟᱜ ᱥᱚᱢᱟᱡᱽ ᱟᱹᱠᱤᱞᱚᱜ ᱢᱟ ᱟᱨ ᱟᱵᱚ ᱥᱚᱢᱟᱡᱽ ᱨᱮᱱ ᱠᱚᱲᱟ ᱠᱩᱲᱤ ᱠᱚ ᱪᱮᱛᱟᱱ ᱠᱷᱚᱱ ᱪᱮᱛᱟᱱ ᱠᱚ ᱥᱮᱴᱮᱨᱚᱜ ᱢᱟ ᱟᱨ ᱪᱮᱛᱟᱱ ᱠᱷᱚᱱ ᱪᱮᱛᱟᱱ ᱥᱮᱴᱮᱨ ᱠᱟᱛᱮ ᱦᱚᱸ ᱟᱵᱚᱣᱟᱜ ᱟᱹᱨᱤᱪᱟᱹᱞᱤ ᱵᱟᱝ ᱠᱚ ᱟᱫ ᱢᱟ, ᱟᱵᱚᱣᱟᱜ ᱨᱚᱲ ᱵᱟᱠᱚ ᱟᱫ ᱢᱟ᱾ ᱟᱨ ᱱᱚᱣᱟ ᱠᱚ ᱥᱚᱢᱟᱡᱽ ᱠᱟᱹᱢᱤ ᱨᱮ ᱟᱵᱚᱣᱟᱜ ᱦᱚᱠ ᱟᱹᱭᱫᱟᱹᱨᱤ ᱠᱚᱠᱚᱭ ᱞᱟᱹᱜᱤᱫ ᱛᱮ ᱠᱚ ᱥᱚᱸᱜᱮᱜ ᱢᱟ᱾ ᱱᱚᱣᱟ ᱠᱚ ᱤᱧᱟᱹᱜ ᱢᱚᱱᱮ ᱨᱮᱱᱟᱜ ᱠᱟᱛᱷᱟ ᱠᱟᱱᱟ ᱟᱨ ᱱᱚᱣᱟ ᱠᱚ ᱵᱟᱠᱷᱨᱟ ᱛᱮᱜᱮ ᱫᱤᱥᱚᱢ ᱦᱚᱲ ᱠᱟᱛᱷᱟ ᱞᱟᱹᱭ ᱥᱟᱱᱟᱭᱮᱫᱤᱧ ᱠᱟᱱᱟ᱾ ᱤᱧᱟᱹᱜ ᱢᱚᱱᱮ ᱨᱮᱱᱟᱜ ᱠᱟᱛᱷᱟ ᱫᱚ ᱥᱮ ᱤᱧᱟᱹᱜ ᱞᱚᱪᱷᱭᱚ ᱫᱚ ᱱᱚᱣᱟ ᱫᱚ ᱵᱟᱝ ᱠᱟᱱᱟ ᱡᱮ ᱤᱧ ᱤᱭᱩᱴᱩᱵᱽ ᱠᱷᱚᱱ ᱤᱧᱤᱧ ᱟᱨᱱᱤᱝᱟ ᱥᱮᱧ ᱠᱟᱢᱟᱣᱟ, ᱚᱱᱟ ᱫᱚ ᱵᱟᱝ ᱠᱟᱱᱟ᱾ ᱛᱚ ᱚᱱᱟ ᱤᱭᱟᱹᱛᱮ ᱤᱧ ᱟᱯᱮ ᱠᱚᱴᱷᱮᱱᱤᱧ ᱟᱨᱫᱟᱥᱚᱜᱼᱟ, ᱡᱩᱫᱤ ᱟᱯᱮ ᱱᱚᱣᱟ ᱵᱟᱯᱮ ᱠᱩᱥᱤᱭᱟᱜ ᱠᱟᱱᱟ ᱡᱮ ᱱᱩᱭᱟᱜ ᱵᱷᱤᱰᱤᱭᱳ ᱟᱵᱚ ᱵᱚᱱ ᱥᱮᱭᱟᱨᱟ, ᱛᱚ ᱠᱚᱢ ᱥᱮ ᱠᱚᱢ ᱟᱯᱮ ᱛᱮᱦᱚᱸ ᱱᱚᱣᱟ ᱱᱚᱝᱠᱟᱱᱟᱜ ᱠᱟᱛᱷᱟ ᱤᱧ ᱡᱟᱦᱟᱸᱧ ᱞᱟᱹᱭᱮᱫ, ᱚᱱᱟ ᱠᱟᱛᱷᱟ ᱟᱯᱮ ᱛᱮᱦᱚᱸ ᱵᱮᱱᱟᱣ ᱯᱮ ᱟᱨ ᱚᱱᱠᱟ ᱠᱟᱛᱮ ᱟᱯᱮ ᱵᱷᱤᱰᱤᱭᱳ ᱵᱮᱱᱟᱣ ᱯᱮ, ᱵᱷᱤᱰᱤᱭᱳ ᱵᱮᱱᱟᱣ ᱠᱟᱛᱮ ᱥᱮᱭᱟᱨ ᱯᱮ᱾ ᱥᱮ ᱡᱟᱦᱟᱸᱭ ᱮᱴᱟᱜ ᱦᱚᱲ, ᱮᱴᱟᱜ ᱤᱭᱩᱴᱩᱵᱽ ᱪᱮᱱᱮᱞ ᱵᱟᱞᱟ ᱥᱮ ᱡᱟᱦᱟᱸᱭ ᱜᱮ ᱚᱱᱠᱟ ᱜᱮ ᱵᱮᱱᱟᱣ ᱦᱚᱪᱚ ᱠᱚᱯᱮ, ᱥᱮ ᱡᱟᱦᱟᱸ ᱠᱚᱨᱮ ᱦᱚᱸ ᱚᱱᱠᱟ ᱯᱨᱳᱜᱨᱟᱢ ᱫᱚᱦᱚᱭ ᱯᱮ ᱟᱨ ᱦᱚᱲ ᱠᱚ ᱵᱮᱥ ᱠᱟᱛᱷᱟ ᱞᱟᱹᱭ ᱠᱚᱯᱮ᱾ ᱛᱚ ᱱᱟᱥᱮᱱᱟᱜ ᱱᱚᱣᱟ ᱵᱷᱤᱰᱤᱭᱳ ᱵᱚᱱ ᱡᱮᱞᱮᱧ ᱧᱚᱜᱟ, ᱪᱮᱫᱟᱜ ᱥᱮ ᱛᱮᱦᱮᱧ ᱤᱧ ᱱᱚᱣᱟ ᱱᱚᱛᱮ ᱨᱮᱜᱮ ᱢᱤᱱᱟᱹᱧᱟ᱾ ᱱᱚᱛᱮ ᱵᱤᱞᱟᱹᱛᱤ ᱠᱚ ᱨᱚᱦᱚᱭ ᱠᱟᱱᱟ, ᱥᱮ ᱠᱩᱲᱪᱟᱹ ᱦᱚᱸᱵᱚᱱ ᱢᱮᱛᱟᱜ ᱠᱟᱱᱟ, ᱡᱟᱦᱟᱸ ᱦᱤᱱᱫᱤ ᱛᱮᱫᱚ ᱴᱟᱢᱟᱴᱟᱨ, ᱟᱨ ᱢᱟᱹᱨᱤᱪ ᱠᱚ, ᱚᱱᱟ ᱠᱚ ᱱᱟᱥᱮᱭᱟᱜ ᱟᱯᱮᱧ ᱩᱫᱩᱜ ᱟᱯᱮᱭᱟ᱾ ᱛᱚ ᱫᱮᱞᱟ ᱚᱱᱟ ᱠᱚᱵᱚᱱ ᱱᱟᱥᱮᱱᱟᱜ ᱵᱚᱱ ᱧᱮᱞ ᱞᱮᱜᱮ᱾ ᱦᱟᱱᱮ ᱡᱟᱦᱟᱸ ᱚᱱᱟ ᱯᱮ ᱧᱮᱞᱮᱫ, ᱚᱱᱟ ᱫᱚ ᱴᱟᱢᱟᱴᱟᱨ ᱠᱟᱱᱟ, ᱵᱤᱞᱟᱹᱛᱤ ᱠᱟᱱᱟ, ᱚᱱᱟ ᱨᱚᱦᱚᱭ ᱦᱩᱭ ᱠᱟᱱᱟ᱾ ᱚᱱᱟ ᱫᱚ ᱢᱟᱨᱟᱝ ᱫᱟᱭ ᱨᱚᱦᱚᱭ ᱠᱟᱜᱼᱟ᱾ ᱟᱨ ᱱᱚᱛᱮ ᱡᱟᱦᱟᱸ ᱯᱮ ᱧᱮᱞᱮᱫᱼᱟ, ᱱᱚᱣᱟ ᱢᱟᱹᱨᱤᱪ ᱠᱚ ᱠᱟᱱᱟ, ᱢᱩᱞᱟᱹ ᱠᱚ ᱠᱟᱱᱟ, ᱱᱚᱣᱟ ᱫᱚ ᱤᱧ ᱨᱚᱦᱚᱭ ᱠᱟᱜᱼᱟ᱾ ᱟᱨ ᱱᱚᱣᱟ ᱠᱚ ᱠᱟᱹᱢᱤ ᱦᱩᱭᱩᱜ ᱠᱟᱱᱟ, ᱱᱚᱣᱟ ᱮᱥᱮᱫ ᱦᱚᱸ ᱱᱤᱛᱚᱜ ᱦᱩᱭᱩᱜᱼᱟ ᱦᱟᱸᱜ, ᱪᱮᱫᱟᱜ ᱥᱮ ᱱᱤᱛᱚᱜ ᱱᱚᱣᱟ ᱜᱚᱨᱚᱢ ᱫᱤᱱ ᱥᱮᱴᱮᱨᱚᱜ ᱠᱟᱱᱟ ᱟᱨ ᱰᱟᱝᱨᱤ ᱠᱟᱰᱟ ᱠᱚ ᱟᱲᱟᱜ ᱜᱤᱰᱤ ᱠᱚᱣᱟ, ᱢᱮᱨᱚᱢ ᱵᱷᱤᱰᱤ ᱠᱚ, ᱛᱚ ᱚᱱᱟᱛᱮ ᱚᱱᱟ ᱠᱚ ᱮᱥᱮᱫ ᱦᱩᱭᱩᱜᱼᱟ᱾ ᱟᱨ ᱚᱱᱟ ᱤᱭᱟᱹᱛᱮ ᱱᱚᱰᱮ ᱮᱥᱮᱫ ᱦᱩᱭᱩᱜᱼᱟ᱾ ᱥᱟᱶᱛᱮ ᱡᱟᱦᱟᱸ ᱦᱟᱱᱟ ᱱᱚᱣᱟ ᱠᱟᱹᱢᱤ ᱦᱩᱭᱩᱜ ᱠᱟᱱᱟ, ᱚᱱᱟ ᱤᱭᱟᱹᱛᱮ ᱵᱷᱤᱰᱤᱭᱳ ᱵᱟᱝ ᱵᱮᱱᱟᱣ ᱫᱟᱲᱮᱭᱟᱜ ᱠᱟᱱᱟ, ᱚᱱᱟ ᱞᱟᱹᱜᱤᱫ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱛᱚ ᱱᱚᱜᱼᱚᱭ ᱵᱚᱱ ᱧᱮᱞ ᱞᱮᱜᱮ, ᱱᱚᱜᱼᱚ ᱱᱤᱭᱟᱹ ᱠᱚ, ᱱᱚᱣᱟ ᱫᱚ ᱢᱟᱹᱨᱤᱪ ᱠᱟᱱᱟ᱾ ᱱᱚᱣᱟ ᱯᱟᱞᱮ ᱦᱟᱸᱜ ᱠᱚᱫᱤᱱ ᱵᱟᱫᱽ ᱜᱮ ᱦᱟᱸᱜ ᱱᱚᱣᱟ ᱦᱟᱸᱜ ᱡᱚᱜᱼᱟ ᱦᱟᱸᱜ᱾ ᱱᱚᱜᱼᱚᱭ ᱵᱟᱦᱟ ᱢᱟ ᱵᱟᱦᱟ ᱟᱠᱟᱱ ᱜᱮ, ᱧᱮᱞᱮᱫ ᱜᱮᱭᱟ ᱵᱚᱱ᱾ ᱟᱨ ᱱᱚᱛᱮ ᱨᱮ ᱡᱩᱫᱤ ᱡᱚ ᱛᱟᱦᱮᱸ ᱠᱚᱜᱼᱟ, ᱟᱫᱚᱧ ᱩᱫᱩᱜ ᱟᱯᱮ ᱜᱮᱭᱟ ᱡᱮ ᱡᱚᱜ ᱠᱟᱱᱟ ᱱᱤᱛᱚᱜ ᱦᱟᱸᱜ᱾ ᱚᱱᱮ ᱵᱚᱱ ᱧᱮᱞᱮᱫᱼᱟ, ᱚᱱᱮ ᱯᱟᱱᱛᱤ ᱨᱮ ᱢᱮᱱᱟᱜᱼᱟ᱾ ᱚᱱᱟ ᱥᱟᱶᱛᱮ ᱱᱚᱜᱼᱚᱭ ᱱᱚᱣᱟ ᱫᱚ ᱤᱭᱟᱹ ᱠᱟᱱᱟ, ᱢᱩᱞᱟᱹ ᱠᱟᱱᱟ, ᱧᱮᱞ ᱫᱟᱲᱮᱭᱟᱜ ᱵᱚᱱ, ᱚᱱᱟ ᱠᱚᱫᱚ ᱢᱩᱞᱟᱹ ᱠᱟᱱᱟ᱾ ᱱᱚᱜᱼᱚᱭ ᱢᱟᱹᱨᱤᱪ᱾ ᱥᱟᱺᱜᱤᱧ ᱠᱷᱚᱱᱟᱜ ᱱᱚᱜᱼᱚ ᱱᱚᱝᱠᱟ ᱧᱮᱞᱚᱜ ᱠᱟᱱᱟ᱾ ᱟᱨ ᱢᱤᱫ ᱵᱟᱨ ᱡᱚ ᱦᱚᱸ ᱡᱚᱜ ᱠᱟᱱᱟ ᱦᱟᱸᱜ, ᱱᱚᱜᱼᱚᱭ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨ ᱫᱟᱨᱟᱭ ᱫᱤᱱ ᱦᱟᱸᱜ ᱟᱨᱦᱚᱸ ᱚᱱᱠᱟᱜᱮ ᱵᱮᱥ ᱧᱚᱜ ᱵᱷᱤᱰᱤᱭᱳᱧ ᱵᱮᱱᱟᱣ ᱛᱟᱵᱚᱱᱟ᱾ ᱟᱨ ᱱᱤᱛᱚᱜ ᱩᱥᱟᱹᱨᱟ ᱩᱥᱟᱹᱨᱟ ᱜᱮ ᱵᱷᱤᱰᱤᱭᱳ ᱟᱯᱞᱳᱰ ᱨᱮᱱᱟᱜ ᱤᱧ ᱠᱩᱨᱩᱢᱩᱴᱩᱭᱟ᱾ ᱟᱨ ᱵᱮᱥ ᱵᱮᱥ ᱠᱟᱛᱷᱟᱧ ᱞᱟᱹᱭ ᱟᱵᱚᱱᱟ᱾ ᱱᱤᱛᱚᱜ ᱥᱚᱦᱨᱟᱭ ᱠᱚᱦᱚᱸ ᱥᱮᱴᱮᱨᱚᱜ ᱠᱟᱱᱟ, ᱟᱨ ᱱᱚᱣᱟ ᱥᱚᱦᱨᱟᱭ ᱵᱟᱵᱚᱫ ᱛᱮ ᱢᱤᱫ ᱵᱟᱨ ᱵᱷᱤᱰᱤᱭᱳ ᱦᱟᱸᱜ ᱤᱧᱟᱹᱜ ᱛᱟᱦᱮᱱᱟ᱾ ᱛᱚ ᱴᱷᱤᱠ ᱜᱮᱭᱟ, ᱢᱟ ᱢᱩᱪᱟᱹᱫ ᱡᱚᱦᱟᱨ᱾